ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱚᱥᱚᱱᱛᱚ ᱠᱩᱢᱟᱨ ᱢᱩᱨᱢᱩ ᱜᱚᱢᱠᱮᱭᱟᱜ ᱚᱞ ᱠᱟᱹᱦᱱᱤ ᱚᱠᱟᱢ ᱵᱩᱡᱷᱟᱹᱣᱟ ᱵᱩᱡᱷᱟᱹᱣ ᱢᱮ ᱢᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱚᱠᱟᱢ ᱵᱩᱡᱷᱟᱹᱣᱟ ᱵᱩᱡᱷᱟᱹᱣ ᱢᱮ ᱢᱟ᱾ ᱠᱟᱹᱢᱤ ᱠᱚᱦᱚᱸ ᱵᱟᱹᱱᱩᱜᱼᱟ᱾ ᱚᱲᱟᱜ ᱨᱮ ᱚᱸᱰᱚᱠ ᱵᱚᱞᱚ ᱠᱟᱛᱮ ᱛᱤᱱᱟᱹᱜ ᱜᱷᱟᱹᱲᱤᱡ ᱵᱟ ᱚᱠᱛᱚᱧ ᱯᱟᱨᱚᱢᱟ, ᱚᱱᱟᱜᱤᱧ ᱟᱹᱦᱤ ᱵᱷᱟᱹᱵᱤ ᱠᱟᱱᱟ᱾ ᱢᱚᱱᱮ ᱠᱚ ᱠᱷᱟᱧᱪᱟ ᱨᱮᱱ ᱜᱩᱸᱰᱨᱤ ᱪᱮᱬᱮ ᱞᱮᱠᱟ ᱪᱷᱟᱴᱯᱟᱴᱟᱣ ᱜᱤᱧ ᱵᱩᱡᱷᱟᱹᱣ ᱮᱫᱟ᱾ ᱦᱟᱯᱮ, ᱚᱱᱟ ᱠᱷᱟᱥ ᱡᱚᱝᱜᱚᱞ ᱨᱮᱱᱟᱜ ᱪᱟ ᱫᱚᱠᱟᱱ ᱪᱚᱠ ᱥᱮᱫ ᱠᱷᱚᱱᱤᱧ ᱫᱟᱬᱟ ᱟᱹᱜᱩ ᱞᱮᱜᱮ᱾ ᱯᱮᱯᱟᱨ ᱯᱟᱲᱦᱟᱣ ᱥᱟᱶᱛᱮ ᱢᱤᱫ ᱵᱟᱨ ᱜᱟᱛᱮ ᱠᱚ ᱥᱟᱶ ᱧᱟᱯᱟᱢ ᱦᱩᱭ ᱞᱮᱱᱠᱷᱟᱱ ᱢᱤᱫ ᱜᱷᱟᱹᱲᱤᱡ ᱚᱠᱛᱚ ᱫᱚ ᱡᱟᱹᱱᱤᱡ ᱱᱟᱯᱟᱭ ᱜᱤᱧ ᱯᱟᱨᱚᱢ ᱦᱚᱴᱚ ᱠᱟᱜᱼᱟ᱾ ᱤᱱᱟᱹᱛᱮ ᱟᱫᱚ ᱵᱟᱝ ᱵᱤᱞᱚᱢ ᱠᱟᱛᱮ ᱚᱲᱟᱜ ᱥᱟᱛᱮ ᱨᱮ ᱴᱮᱸᱰᱟᱨ ᱦᱟᱲᱟᱢ ᱰᱩᱞᱩᱝ ᱜᱟᱹᱲᱤ ᱪᱷᱟᱴᱠᱟ ᱥᱮᱫ ᱥᱟᱵ ᱚᱰᱚᱠ ᱠᱟᱛᱮ ᱪᱚᱠ ᱥᱮᱫ ᱜᱤᱧ ᱢᱚᱦᱰᱟᱭᱮᱱᱟ᱾ ᱠᱷᱟᱥ ᱡᱚᱝᱜᱚᱞ ᱥᱤᱫᱩ ᱠᱟᱹᱱᱩ ᱢᱳᱲ, ᱵᱷᱩᱡᱩᱫᱟᱜ ᱪᱟ ᱫᱚᱠᱟᱱ, ᱰᱩᱞᱩᱝ ᱜᱟᱹᱰᱤ ᱛᱤᱸᱜᱩ ᱛᱤᱸᱜᱩ ᱛᱮ ᱢᱤᱫ ᱢᱟᱨᱮ ᱜᱟᱛᱮᱧ ᱠᱚᱭᱚᱜ ᱧᱟᱢ ᱠᱮᱫᱮᱭᱟ, ᱪᱟᱢᱨᱩ ᱫᱟ᱾ ᱥᱟᱹᱨᱤᱜᱮ ᱟᱹᱰᱤ ᱫᱤᱱ ᱯᱚᱨᱮᱱᱟᱜ ᱟᱡ ᱥᱟᱶ ᱧᱟᱯᱟᱢ᱾ ᱟᱞᱮ ᱡᱚᱠᱷᱚᱱ ᱢᱤᱫ ᱛᱮ ᱜᱟᱛᱮ ᱞᱮ ᱛᱟᱦᱮᱸ ᱠᱟᱱᱟ, ᱚᱞᱚᱜ ᱯᱟᱲᱦᱟᱣ ᱛᱮᱫᱚ ᱵᱟᱭ ᱥᱚᱨᱮᱥ ᱨᱮᱦᱚᱸ, ᱦᱟᱴ ᱯᱚᱨᱚᱵᱽ ᱯᱟᱛᱟ ᱪᱷᱟᱛᱟ, ᱫᱚᱝ ᱥᱟᱨ, ᱞᱟᱜᱽᱬᱮ ᱥᱟᱞ ᱮᱱᱮᱡ ᱥᱮᱨᱮᱧ ᱨᱮᱫᱚ ᱥᱚᱨᱮᱥ ᱫᱟᱣ ᱜᱮ ᱦᱟᱢᱮᱴ ᱛᱟᱦᱮᱸᱫ᱾ ᱢᱟᱨᱮ ᱜᱟᱛᱮ ᱪᱟᱢᱨᱩ ᱫᱟ ᱥᱟᱶ ᱧᱟᱯᱟᱢ ᱠᱟᱛᱮ ᱟᱹᱰᱤ ᱦᱟᱦᱟᱲᱟ ᱜᱤᱧ ᱵᱩᱡᱷᱟᱹᱣ ᱠᱮᱫᱟ᱾ ᱡᱟᱦᱟᱸᱭ ᱜᱟᱛᱮ ᱠᱚᱲᱟ ᱫᱤᱱᱚᱢᱟᱱ ᱨᱚᱲ ᱞᱟᱸᱫᱟ ᱛᱮ ᱟᱸᱫᱳᱲ ᱠᱟᱞᱮ ᱛᱟᱦᱮᱸᱫ, ᱛᱮᱦᱮᱧ ᱫᱚᱧ ᱧᱮᱞᱮ ᱠᱟᱱᱟ ᱪᱟ ᱫᱚᱠᱟᱱ ᱨᱮᱱᱟᱜ ᱵᱮᱧᱪᱤ ᱨᱮ ᱫᱩᱲᱩᱵ ᱟᱠᱟᱱᱟᱭ ᱱᱤᱡᱷᱩᱢ᱾ ᱞᱩᱛᱩᱨ ᱞᱟᱛᱟᱨ ᱢᱮᱱᱮᱫ ᱠᱟᱱ ᱡᱟᱹᱲᱤ ᱴᱷᱮᱱ ᱞᱮᱸᱜᱟ ᱛᱤ ᱛᱮ ᱪᱟᱯᱚ ᱠᱟᱛᱮ ᱛᱷᱤᱨ ᱛᱷᱟᱨ ᱟᱠᱟᱱᱟ᱾ ᱤᱧ ᱜᱮ ᱞᱟᱦᱟ ᱠᱟᱛᱮᱧ ᱨᱚᱲ ᱢᱟᱲᱟᱝ ᱟᱫᱮᱭᱟ, "ᱪᱮᱞᱮ ᱪᱟᱢᱨᱩ ᱫᱟ, ᱛᱤᱥᱮᱢ ᱦᱮᱡ ᱟᱠᱟᱱᱟ ᱢᱟᱨᱟᱝ ᱵᱟᱡᱟᱨ ᱥᱮᱫ ᱠᱷᱚᱱ?" "ᱡᱚᱦᱟᱨ ᱨᱮᱫᱚ ᱪᱮᱫᱟᱜ ᱮᱢ ᱪᱟᱯᱚ ᱛᱷᱤᱨ ᱟᱠᱟᱱᱟ? ᱚᱱᱟ ᱦᱚᱸ ᱟᱢ ᱞᱮᱠᱟᱱ ᱦᱚᱲ?" ᱡᱮᱞᱮᱧ ᱧᱚᱜ ᱥᱟᱦᱮᱫ ᱟᱲᱟᱜ ᱠᱟᱛᱮ ᱪᱟᱢᱨᱩ ᱫᱟᱭ ᱢᱮᱱ ᱠᱮᱫᱟ, "ᱟᱞᱚᱢ ᱞᱟᱹᱭᱟ ᱵᱚᱠᱚᱧ, ᱡᱚᱛᱚ ᱴᱷᱟᱶ ᱨᱮᱫᱚ ᱥᱚᱢᱟᱱ ᱫᱟᱯᱚᱴ ᱵᱟᱝ ᱪᱟᱞᱟᱜᱼᱟ᱾ ᱤᱧ ᱞᱮᱠᱟᱱ 8 ᱯᱟᱥ ᱠᱚᱲᱟᱣᱟᱜ ᱫᱚᱥᱟ ᱱᱚᱝᱠᱟ ᱜᱮ ᱦᱩᱭᱩᱜ ᱛᱟᱠᱚᱣᱟ᱾ ᱪᱟᱢᱨᱩᱫᱟ, ᱤᱧ ᱢᱟ ᱟᱢᱟᱜ ᱠᱟᱛᱷᱟ ᱨᱮᱱᱟᱜ ᱚᱠᱟ ᱦᱚᱸ ᱪᱚᱴ ᱯᱷᱮᱰ ᱴᱷᱤᱠ ᱥᱟᱺᱦᱤᱡ ᱵᱟᱹᱧ ᱵᱩᱡᱷᱟᱹᱣ ᱛᱤᱭᱳᱜ ᱫᱟᱲᱮᱭᱟᱫᱟ᱾ ᱪᱮᱫ ᱟᱫᱚᱧ ᱢᱮᱛᱟᱢᱟ ᱵᱚᱠᱚᱧ? ᱨᱚᱲ ᱛᱮ, ᱞᱟᱸᱫᱟ ᱛᱮ, ᱟᱸᱜᱚᱵ ᱛᱮ ᱟᱹᱰᱤ ᱟᱸᱴ ᱦᱟᱹᱥᱩᱨ ᱠᱟᱱᱟ ᱱᱚᱣᱟ ᱠᱟᱱᱡᱟᱲᱤ ᱯᱷᱮᱰ ᱨᱮ᱾ ᱵᱷᱩᱡᱩᱫᱟ ᱴᱷᱚᱜ ᱢᱮᱱᱛᱮ ᱞᱚᱞᱚ ᱞᱚᱞᱚ ᱵᱟᱨ ᱜᱞᱟᱥ ᱪᱟ ᱵᱤᱧᱪᱤ ᱨᱮ ᱫᱚᱦᱚ ᱠᱟᱛᱮ ᱢᱮᱱ ᱦᱚᱴᱚ ᱠᱟᱫᱟᱭ, "ᱱᱮᱭᱟ ᱪᱟ ᱛᱟᱵᱤᱱ᱾" ᱪᱟᱢᱨᱩᱫᱟ ᱞᱚᱞᱚ ᱪᱟ ᱵᱟᱹᱭ ᱵᱟᱹᱭᱛᱮ ᱥᱤᱲᱩᱵ ᱛᱟᱭᱚᱢ ᱡᱮᱞᱮᱧ ᱥᱟᱦᱮᱫ ᱟᱲᱟᱜ ᱠᱟᱛᱮ ᱢᱮᱱ ᱠᱮᱫᱟᱭ, "ᱱᱮᱜᱼᱮ ᱱᱮᱛᱟᱨ ᱱᱟᱹᱧ ᱵᱩᱡᱷᱟᱹᱣ ᱛᱤᱭᱳᱜ ᱮᱫᱟ ᱵᱚᱠᱚᱧ, ᱠᱚᱢ ᱚᱞᱚᱜ ᱯᱟᱲᱦᱟᱣ ᱦᱚᱲᱟᱜ ᱫᱚᱥᱟ᱾ ᱞᱟᱹᱭ ᱞᱮᱠᱷᱟᱱ ᱠᱟᱹᱭ ᱫᱚ ᱤᱧᱟᱹᱜ ᱜᱮ᱾ ᱯᱟᱹᱴᱷᱩᱣᱟᱹ ᱚᱠᱛᱚ ᱨᱮ ᱟᱭᱳ ᱵᱟᱵᱟ ᱛᱤᱱᱟᱹᱜ ᱠᱟᱛᱮ ᱠᱤᱱ ᱢᱮᱱ ᱠᱟᱣᱫᱤᱧᱟ, 'ᱵᱟᱹᱵᱩ, ᱱᱟᱯᱟᱭ ᱛᱮ ᱚᱞᱚᱜ ᱯᱟᱲᱦᱟᱣ ᱥᱮᱬᱟᱭ ᱢᱮ᱾ ᱟᱹᱞᱤᱧ ᱞᱮᱠᱟ ᱦᱟᱥᱟ ᱢᱟᱜ ᱪᱟᱠᱞᱤ ᱡᱷᱚᱲᱟ ᱜᱚᱜ ᱫᱤᱯᱤᱞ ᱫᱚ ᱟᱞᱚ ᱞᱤᱧ ᱧᱮᱞ ᱢᱮᱢᱟ᱾ ᱵᱮᱴᱟ, ᱟᱹᱞᱤᱧ ᱦᱟᱨᱠᱮᱛ ᱥᱟᱦᱟᱣ ᱵᱟᱝ ᱡᱚᱢ ᱠᱟᱛᱮ ᱨᱮᱦᱚᱸ ᱟᱢ ᱫᱚ ᱚᱞᱚᱜ ᱫᱚᱞᱤᱧ ᱥᱮᱬᱟ ᱦᱚᱪᱚ ᱢᱮᱜᱮᱭᱟ.' ᱢᱮᱱᱠᱷᱟᱱ ᱵᱚᱠᱚᱧ, ᱤᱧ ᱞᱮᱠᱟᱱ ᱡᱚᱢ ᱞᱩᱯᱟᱹᱜ ᱜᱤᱫᱽᱨᱟᱹ ᱫᱚ ᱮᱸᱜᱟᱛ ᱟᱯᱟᱛᱟᱜ ᱟᱸᱥ ᱫᱚ ᱮᱠᱟᱞ ᱜᱮ ᱵᱟᱹᱧ ᱯᱩᱨᱚᱱ ᱞᱮᱫ ᱛᱟᱹᱠᱤᱱᱟ᱾ ᱟᱫᱷᱟ ᱫᱷᱩᱨᱟᱹ ᱨᱮᱜᱮ ᱚᱞᱚᱜ ᱢᱩᱪᱟᱹᱫ ᱠᱟᱛᱮ 9 ᱠᱮᱞᱟᱥ ᱨᱮ ᱯᱟᱲᱦᱟᱣ ᱛᱩᱞᱩᱡ ᱠᱷᱚᱱ ᱜᱮ ᱮᱴᱟᱜ ᱞᱟᱭᱤᱱ ᱤᱧ ᱥᱟᱵ ᱠᱮᱫᱟ᱾ ᱤᱧᱟᱹᱜ ᱢᱩᱛᱤ ᱜᱩᱛᱤ ᱵᱷᱟᱜᱮ ᱵᱟᱝ ᱮ ᱵᱩᱡᱷᱟᱹᱣ ᱮᱫ ᱛᱮ ᱤᱧ ᱵᱟᱵᱟ ᱫᱚᱢᱮ ᱨᱳᱦᱮᱫ ᱠᱤᱫᱤᱧᱟ᱾ 'ᱮᱸᱜᱟ ᱢᱮ, ᱩᱱᱟᱹᱜ ᱠᱟᱛᱮ ᱚᱞᱚᱜ ᱞᱤᱧ ᱫᱩᱲᱩᱵ ᱠᱮᱫ ᱢᱮᱭᱟ, ᱚᱱᱟ ᱫᱚᱢ ᱵᱤᱸᱰᱩᱡ ᱟᱫ ᱛᱮ ᱱᱤᱛᱚᱜ ᱫᱚᱢ ᱡᱚᱢ ᱤᱛᱤᱞᱚᱜ ᱠᱟᱱᱟ?' ᱤᱧ ᱵᱟᱵᱟᱜ ᱱᱚᱝᱠᱟᱱ ᱵᱟᱴᱟᱜ ᱥᱟᱴᱟᱜ ᱨᱳᱦᱮᱫ ᱟᱸᱡᱚᱢ ᱛᱮ ᱤᱧ ᱦᱚᱸ ᱨᱟᱹᱜᱤ ᱠᱟᱹᱦᱤᱥ ᱛᱮ ᱢᱟᱢᱟ ᱚᱲᱟᱜ ᱩᱥᱟᱹᱨ ᱤᱧ ᱫᱟᱹᱲ ᱠᱮᱫᱟ᱾ ᱤᱧ ᱢᱟᱢᱟ ᱦᱚᱯᱚᱱ ᱥᱚᱱᱚᱛ ᱫᱟ ᱦᱚᱞᱟ ᱢᱟᱫᱷᱮᱨ ᱜᱮ ᱠᱳᱞᱠᱟᱛᱟ ᱪᱟᱹᱠᱨᱤ ᱠᱷᱚᱱ ᱪᱷᱩᱴᱤ ᱠᱟᱛᱮ ᱚᱲᱟᱜ ᱛᱮ ᱦᱮᱡ ᱟᱠᱟᱱᱟ᱾ ᱞᱟᱦᱟ ᱛᱮᱜᱮ ᱥᱚᱱᱚᱛ ᱫᱟ ᱤᱧᱟᱹᱜ ᱠᱷᱚᱡᱽ ᱫᱚᱭ ᱦᱟᱛᱟᱣ ᱠᱟᱛᱮᱭ ᱵᱟᱲᱟᱭ ᱟᱠᱟᱫᱟ, ᱱᱤᱭᱟᱹ ᱦᱟᱞᱟ ᱢᱚᱬᱮ ᱫᱷᱟᱣ 9 ᱨᱮ ᱯᱷᱮᱞ ᱠᱚᱲᱟ ᱠᱟᱹᱱᱟᱹᱧ᱾ ᱥᱚᱱᱚᱛ ᱫᱟ ᱚᱠᱟ ᱪᱚᱭ ᱟᱹᱦᱤ ᱵᱷᱟᱹᱵᱤ ᱮᱱᱟ, ᱱᱤᱭᱟᱹ ᱫᱷᱟᱣ ᱫᱚ ᱠᱳᱞᱠᱟᱛᱟ ᱤᱫᱤ ᱛᱚᱨᱟ ᱠᱤᱫᱤᱧᱟ᱾ ᱠᱤᱪᱷᱩ ᱫᱤᱱ ᱟᱡ ᱴᱷᱮᱱ ᱛᱟᱦᱮᱸ ᱠᱟᱛᱮ ᱢᱤᱫᱴᱟᱝ ᱚᱯᱷᱤᱥ ᱨᱮ ᱯᱤᱭᱚᱱ ᱨᱮᱱᱟᱜ ᱪᱟᱹᱠᱨᱤ ᱧᱟᱢ ᱟᱹᱫᱤᱧᱟ᱾ ᱪᱟᱹᱠᱨᱤ ᱧᱟᱢ ᱛᱟᱭᱚᱢ ᱤᱧ ᱦᱚᱸ ᱥᱮᱨᱢᱟ ᱪᱟᱸᱫᱚᱧ ᱥᱟᱵ ᱧᱟᱢ ᱠᱮᱫ ᱞᱮᱠᱟᱧ ᱵᱩᱡᱷᱟᱹᱣ ᱠᱮᱫᱟ᱾ ᱚᱯᱷᱤᱥ ᱚᱲᱟᱜ ᱟᱹᱰᱤ ᱢᱟᱨᱟᱝ ᱯᱟᱠᱟ ᱫᱟᱞᱟᱱ ᱠᱟᱱᱟ᱾ ᱟᱛᱷᱟᱢ ᱦᱟᱯᱲᱟᱜ ᱦᱟᱯᱲᱟᱜ ᱨᱩᱢ, 100 ᱠᱷᱚᱱ ᱦᱚᱸ ᱵᱮᱥᱤ ᱦᱚᱲ ᱫᱩᱲᱩᱵ ᱠᱟᱛᱮ ᱠᱷᱟᱛᱟ ᱠᱚᱞᱚᱢ ᱴᱟᱭᱤᱯ ᱢᱮᱥᱤᱱ ᱛᱮ ᱠᱟᱹᱢᱤ ᱠᱚ ᱥᱟᱢᱴᱟᱣᱟ᱾ ᱤᱧᱟᱹᱜ ᱠᱟᱹᱢᱤ ᱫᱚ ᱟᱞᱮᱭᱤᱡ ᱢᱟᱨᱟᱝ ᱚᱯᱷᱤᱥᱟᱨ ᱥᱟᱦᱮᱵ ᱟᱜ ᱨᱩᱢ ᱜᱮᱴ ᱨᱮ ᱫᱩᱲᱩᱵ ᱠᱚᱜ ᱵᱟᱨᱦᱮ ᱦᱚᱲ ᱥᱟᱦᱮᱵ ᱥᱟᱶ ᱧᱟᱯᱟᱢ ᱞᱟᱹᱜᱤᱫ, ᱨᱚᱯᱚᱲ ᱞᱟᱹᱜᱤᱫ, ᱨᱚᱯᱚᱲ ᱜᱟᱱᱚᱜᱼᱟ ᱥᱮ ᱵᱟᱝ, ᱤᱧ ᱜᱤᱧ ᱞᱟᱹᱭ ᱟᱠᱚᱣᱟ᱾ ᱤᱱᱟᱹ ᱪᱷᱟᱰᱟ ᱥᱟᱦᱮᱵᱟᱜ ᱠᱟᱜᱚᱡᱽ ᱠᱷᱟᱛᱟ ᱤᱫᱤ ᱟᱹᱜᱩ ᱢᱟ ᱢᱮᱱᱟᱜ ᱜᱮ᱾ ᱥᱟᱜᱟᱞ ᱥᱟᱜᱟᱞ ᱚᱯᱷᱤᱥ ᱠᱟᱹᱢᱤᱭᱟᱱ ᱦᱚᱲ ᱜᱚᱞᱯᱷᱚ ᱠᱚᱫᱚ ᱠᱚ ᱜᱚᱞᱯᱷᱚ ᱡᱚᱝ ᱠᱟᱱᱟ, ᱠᱟᱹᱢᱤᱭᱟᱱ ᱠᱚᱫᱚ ᱠᱚ ᱠᱟᱹᱢᱤ ᱡᱚᱝ ᱠᱟᱱᱟ᱾ ᱱᱚᱝᱠᱟ ᱠᱟᱛᱮ ᱜᱮ ᱫᱤᱱᱟᱹᱢ ᱚᱯᱷᱤᱥ ᱠᱟᱹᱢᱤ ᱪᱟᱞᱟᱜᱼᱟ, ᱠᱟᱹᱢᱤ ᱨᱮ ᱢᱚᱱᱮ ᱵᱟᱹᱭᱥᱟᱹᱜᱼᱟ᱾ ᱤᱱᱟᱹ ᱤᱫᱤ ᱠᱟᱛᱮ ᱟᱞᱮ ᱚᱯᱷᱤᱥ ᱨᱤᱱᱤᱡ ᱢᱟᱨᱟᱝ ᱥᱟᱦᱮᱵ ᱡᱟᱦᱟᱸ ᱛᱤᱥ ᱠᱚᱨᱮ ᱥᱟᱱᱟᱢ ᱚᱯᱷᱤᱥ ᱠᱟᱹᱢᱤᱭᱟᱹ ᱠᱚ ᱟᱛᱮ ᱫᱩᱲᱩᱵ ᱢᱤᱴᱤᱝ ᱮ ᱦᱚᱦᱚᱭ ᱜᱮᱭᱟ᱾ ᱦᱚᱞᱟ ᱜᱮ ᱯᱟᱨᱚᱢ ᱟᱠᱟᱱᱟ ᱚᱱᱟ ᱫᱩᱯᱩᱲᱩᱵ ᱫᱚ᱾ ᱫᱩᱯᱲᱩᱵ ᱨᱮ ᱢᱟᱨᱟᱝ ᱥᱟᱦᱮᱵ ᱱᱤᱭᱟᱹ ᱜᱮ ᱞᱟᱹᱴᱷᱩ ᱢᱟᱪᱷᱟ ᱛᱮ ᱢᱮᱱ ᱠᱮᱫᱟ, ᱚᱯᱷᱤᱥ ᱠᱟᱹᱢᱤ ᱚᱠᱛᱚ ᱟᱹᱛᱷᱟᱹᱲᱤ ᱵᱟᱝ ᱜᱟᱞᱢᱟᱨᱟᱣ ᱠᱟᱛᱮ ᱚᱯᱷᱤᱥ ᱠᱟᱹᱢᱤ ᱨᱮ ᱢᱚᱱᱮ ᱵᱟᱹᱭᱥᱟᱹᱣ ᱛᱟᱵᱚᱱ ᱯᱮ᱾ ᱵᱟᱹᱭ ᱵᱟᱹᱭ ᱛᱮ ᱨᱚᱲ ᱛᱟᱵᱚᱱ ᱯᱮ᱾ ᱟᱯᱲᱮᱭᱟᱜ ᱨᱚᱲ ᱥᱟᱰᱮ ᱛᱮ ᱟᱨ ᱥᱟᱶᱛᱮᱱ ᱠᱟᱹᱢᱤ ᱠᱚᱣᱟᱜ ᱟᱞᱚ ᱮᱴᱠᱮᱴᱚᱬᱮ ᱦᱩᱭᱩᱜ ᱢᱟ, ᱡᱟᱦᱟᱸ ᱫᱚ ᱵᱤᱜᱽᱜᱟᱱ ᱠᱚᱠᱚ ᱢᱮᱱ ᱦᱚᱪᱚᱭᱮᱫ ᱛᱟᱵᱚᱱᱟ ᱥᱚᱵᱫᱚ ᱫᱩᱥᱚᱱ᱾ ᱡᱟᱣ ᱫᱤᱱ ᱞᱮᱠᱟ ᱛᱮᱦᱮᱧ ᱦᱚᱸ ᱚᱯᱷᱤᱥ ᱠᱟᱹᱢᱤ ᱮᱦᱚᱵ ᱟᱠᱟᱱᱟ᱾ ᱪᱟᱢᱨᱩ ᱫᱟ ᱦᱚᱸ ᱟᱨ ᱠᱟᱹᱢᱤᱭᱟᱹ ᱠᱚ ᱞᱮᱠᱟ ᱚᱯᱷᱤᱥ ᱮ ᱥᱮᱱ ᱟᱠᱟᱱᱟ᱾ ᱠᱚᱢ ᱯᱟᱲᱦᱟᱣ ᱦᱚᱲ ᱠᱟᱱᱟᱭ, ᱡᱷᱚᱛᱚ ᱫᱤᱠᱩ ᱠᱟᱛᱷᱟ ᱨᱮᱱᱟᱜ ᱢᱟᱱᱮ ᱵᱩᱡᱷᱟᱹᱣ ᱛᱮ ᱠᱟᱹᱴᱤᱡ ᱚᱠᱛᱚ ᱫᱚ ᱞᱟᱜᱟᱣᱟᱭ ᱜᱮᱭᱟ᱾ ᱢᱮᱱᱠᱷᱟᱱ ᱪᱟᱞᱟᱣᱮᱱ ᱦᱚᱞᱟ ᱢᱟᱫᱷᱮᱨ ᱢᱤᱴᱤᱝ ᱫᱩᱯᱲᱩᱵ ᱨᱮᱱᱟᱜ ᱢᱟᱨᱟᱝ ᱥᱟᱦᱮᱵᱟᱜ ᱢᱤᱫᱴᱟᱝ ᱠᱟᱛᱷᱟ ᱞᱩᱛᱩᱨ ᱨᱮ ᱨᱮᱵᱮᱫ ᱞᱮᱠᱟ ᱨᱮᱵᱮᱫ ᱫᱚᱦᱚ ᱟᱠᱟᱫᱟ, ᱡᱟᱦᱟᱸ ᱫᱚ ᱦᱩᱭᱩᱜ ᱠᱟᱱᱟ, ᱟᱯᱮᱭᱟᱜ ᱨᱚᱲ ᱠᱟᱛᱷᱟ ᱛᱮ ᱮᱴᱟᱜ ᱚᱯᱷᱤᱥ ᱠᱟᱹᱢᱤᱭᱟᱹ ᱦᱚᱲᱟᱜ ᱮᱴᱠᱮᱴᱚᱬᱮ ᱟᱞᱚ ᱦᱩᱭᱩᱜ ᱢᱟ, ᱡᱟᱦᱟᱸ ᱫᱚᱠᱚ ᱢᱮᱱ ᱮᱫᱟ ᱥᱚᱵᱫᱚ ᱫᱩᱥᱚᱱ᱾ ᱪᱟᱢᱨᱩ ᱫᱟ ᱠᱚᱢ ᱯᱟᱲᱦᱟᱣ ᱦᱚᱲ ᱵᱚᱛᱚᱨ ᱞᱟᱡᱟᱣ ᱡᱚᱝᱟᱭ, ᱯᱟᱪᱮᱫ ᱟᱡᱜᱮ ᱡᱳᱨ ᱛᱮ ᱨᱚᱲ ᱵᱮᱥᱤᱭᱮ᱾ ᱢᱟᱨᱟᱝ ᱥᱟᱦᱮᱵᱟᱜ ᱨᱩᱢ ᱜᱮᱴ ᱨᱮᱱᱟᱜ ᱢᱤᱫ ᱯᱟᱦᱴᱟ ᱨᱮ ᱪᱟᱢᱨᱩ ᱫᱟ ᱴᱩᱞ ᱢᱟᱹᱪᱤ ᱨᱮ ᱫᱩᱲᱩᱵ ᱢᱮᱱᱟᱭᱟ᱾ ᱚᱱᱠᱟᱱ ᱚᱠᱛᱚ ᱨᱮ ᱵᱟᱦᱨᱮ ᱨᱤᱱᱤᱡ ᱵᱟᱝ ᱩᱯᱨᱩᱢ ᱥᱟᱦᱮᱵ ᱞᱮᱠᱟᱱᱤᱡ ᱜᱮ ᱢᱤᱫ ᱦᱚᱲᱮ ᱦᱮᱡ ᱮᱱᱟ ᱪᱟᱢᱨᱩ ᱫᱟ ᱥᱟᱢᱟᱝ ᱨᱮ᱾ ᱪᱟᱢᱨᱩᱭ ᱢᱮᱛᱟᱭ ᱠᱟᱱᱟ, "ᱥᱟᱦᱮᱵ ᱟᱪᱷᱮᱱ?" "ᱡᱤ ᱵᱟᱹᱵᱩ, ᱟᱪᱷᱮᱱ᱾" একটু বলে দিন, ত্রিপাঠী বাবু এসেছেন আপনার সাথে দেখা করতে।" ᱪᱟᱢᱨᱩ ᱫᱟ ᱵᱟᱝ ᱩᱯᱨᱩᱢ ᱦᱚᱲ ᱛᱤᱸᱜᱩᱱᱮ ᱢᱮᱛᱟᱫᱮ ᱛᱮ ᱢᱟᱨᱟᱝ ᱥᱟᱦᱮᱵᱽ ᱴᱷᱮᱱ ᱠᱩᱞᱤ ᱞᱟᱹᱜᱤᱫ ᱥᱟᱦᱮᱵᱟᱜ ᱨᱩᱢ ᱮ ᱵᱚᱞᱚᱭᱮᱱᱟ᱾ ᱪᱟᱢᱨᱩ ᱫᱟ ᱥᱟᱦᱮᱵᱟᱜ ᱨᱩᱢ ᱵᱚᱞᱚ ᱠᱟᱛᱮ ᱜᱮ ᱥᱟᱦᱮᱵᱽ ᱮ ᱧᱮᱞᱮ ᱠᱟᱱᱟ ᱠᱷᱟᱛᱟ ᱚᱞ ᱠᱟᱹᱢᱤ ᱨᱮ ᱟᱹᱰᱤ ᱡᱳᱨ ᱜᱮ ᱵᱮᱥᱛᱚ ᱢᱮᱱᱟᱭᱟ᱾ ᱪᱟᱢᱨᱩ ᱫᱟ ᱥᱮ ᱵᱚᱦᱚᱜ ᱛᱩᱞ ᱠᱟᱛᱮ ᱠᱚᱭᱚᱜ ᱚᱠᱛᱚ ᱵᱟᱹᱱᱩᱜ ᱛᱟᱭᱟ᱾ ᱢᱤᱫ ᱜᱷᱟᱹᱲᱤᱡ ᱥᱟᱦᱮᱵᱽ ᱴᱷᱮᱱ ᱛᱤᱸᱜᱩ ᱛᱟᱭᱚᱢ ᱵᱟᱝ ᱩᱯᱨᱩᱢ ᱦᱚᱲᱟᱜ ᱠᱟᱛᱷᱟᱭ ᱢᱮᱱ ᱠᱮᱫᱟ, "স্যার, বলছিলাম, ত্রিপাঠী বাবু এসেছেন আপনার সাথে দেখা করতে।" ᱩᱱ ᱚᱠᱛᱚ ᱥᱟᱦᱮᱵᱽ ᱠᱷᱟᱛᱟ ᱨᱮ ᱛᱩᱸᱵᱩᱫ ᱠᱟᱛᱮ ᱚᱞ ᱛᱩᱞᱩᱡ ᱜᱮ ᱪᱟᱢᱨᱩᱭ ᱢᱮᱛᱟᱭ ᱠᱟᱱᱟ, "ᱟᱥᱛᱮ ᱵᱚᱞ᱾" ᱟᱥᱛᱮ ᱵᱚᱞ ᱠᱟᱛᱷᱟ ᱟᱸᱡᱚᱢ ᱛᱮ ᱪᱟᱢᱨᱩ ᱫᱟ ᱚᱠᱟ ᱪᱚᱭ ᱵᱩᱡᱷᱟᱹᱣ ᱠᱮᱫᱟ᱾ ᱮᱠᱟᱞᱮ ᱛᱷᱤᱨ ᱱᱟᱯᱚᱲ ᱮᱱᱟ᱾ ᱢᱚᱱᱮ ᱢᱚᱱᱮᱛᱮ ᱟᱹᱦᱤ ᱵᱷᱟᱹᱵᱤᱭᱮᱱᱟ, ᱯᱟᱪᱷᱮ ᱚᱱᱟ ᱠᱟᱛᱷᱟ ᱠᱚ ᱡᱳᱨ ᱛᱮᱜᱮᱧ ᱨᱚᱲ ᱵᱟᱹᱲᱛᱤ ᱠᱮᱫ᱾ ᱢᱤᱫ ᱜᱷᱟᱹᱲᱤᱡ ᱛᱷᱤᱨ ᱛᱟᱭᱚᱢ ᱥᱟᱦᱮᱵᱽ ᱥᱮᱫ ᱠᱟᱹᱴᱤᱡ ᱥᱩᱨ ᱧᱚᱜ ᱠᱟᱛᱮ ᱵᱟᱹᱭ ᱵᱟᱹᱭᱛᱮ ᱫᱚᱦᱲᱟ ᱚᱱᱟ ᱠᱟᱛᱷᱟᱭ ᱞᱟᱹᱭ ᱠᱮᱫᱟ, "স্যার, বলছিলাম, ত্রিপাঠী বাবু এসেছেন আপনার সাথে দেখা করতে।" ᱥᱟᱦᱮᱵᱽ ᱠᱷᱟᱛᱟ ᱨᱮ ᱩᱭᱩᱝ ᱠᱟᱛᱮ ᱚᱞ ᱛᱩᱞᱩᱡ ᱟᱨᱦᱚᱸᱭ ᱢᱮᱱ ᱠᱮᱫᱟ, "ᱟᱥᱛᱮ ᱵᱚᱞ᱾" ᱪᱟᱢᱨᱩ ᱫᱟ ᱟᱨᱦᱚᱸ ᱥᱟᱦᱮᱵᱽ ᱥᱩᱨ ᱧᱚᱜ ᱦᱮᱡ ᱮᱱᱛᱮ ᱞᱩᱛᱩᱨ ᱯᱷᱮᱰ ᱨᱮ ᱢᱚᱪᱟ ᱛᱚᱸᱵᱚᱝ ᱠᱟᱛᱮ ᱠᱷᱟᱭ ᱠᱷᱚᱭ ᱢᱮᱱ ᱠᱮᱫᱟᱭ ᱤᱱᱟᱹ ᱠᱟᱛᱷᱟ ᱜᱮ᱾ ᱥᱟᱦᱮᱵᱽ ᱮ ᱵᱮᱡᱟᱨ ᱮᱱᱟ, ᱨᱟᱹᱜᱤ ᱵᱟᱭ ᱥᱟᱢᱵᱲᱟᱣ ᱫᱟᱲᱮᱭᱟᱜ ᱛᱮ ᱢᱟᱨ ᱪᱟᱢᱨᱩ ᱫᱟ ᱠᱟᱱ ᱡᱟᱹᱲᱤ ᱯᱷᱮᱰ ᱨᱮᱭ ᱪᱮᱴᱟᱜ ᱠᱮᱫᱮᱭᱟ᱾ ᱥᱟᱦᱮᱵᱽ ᱨᱩᱦᱮᱫ ᱵᱟᱦᱟᱲ ᱪᱟᱢᱨᱩᱭ ᱢᱮᱛᱟᱭ ᱠᱟᱱᱟ, "সামান্য একটা বাংলা কথা কি তুমি বুঝতে পারছো না?" ᱪᱟᱢᱨᱩ ᱫᱟ ᱠᱟᱱ ᱡᱟᱹᱲᱤ ᱯᱷᱮᱰ ᱨᱮ ᱞᱮᱸᱜᱟ ᱛᱤ ᱛᱮ ᱡᱚᱰ ᱛᱩᱞᱩᱡ ᱢᱮᱱ ᱠᱮᱫᱟᱭ, "আসতেই তো বলছি স্যার, আপনার কানে কানে। আপনি যে এতখানি বিরক্ত হবেন বুঝতে পারিনি। তাছাড়া স্যার, আমিও তো আপনার কথা মতো কথাগুলো আস্তে আস্তেই বলেছি।" ᱢᱟᱨᱟᱝ ᱥᱟᱦᱮᱵᱽ ᱠᱷᱟᱛᱟ ᱠᱚᱞᱚᱢ ᱵᱮᱡᱟᱨ ᱛᱮ ᱚᱞ ᱦᱟᱹᱯᱤᱫ ᱠᱟᱛᱮ ᱵᱟᱱᱟᱨ ᱛᱤ ᱛᱮ ᱵᱚᱦᱚᱜ ᱪᱟᱯᱚ ᱠᱟᱛᱮ ᱴᱤᱵᱤᱞ ᱨᱮ ᱜᱩᱰᱜᱩᱰ ᱛᱷᱤᱨ ᱮᱱᱟ᱾ ᱪᱟᱢᱨᱩ ᱫᱟ ᱦᱚᱸ ᱦᱟᱹᱥᱩ ᱡᱟᱞᱟ ᱞᱮᱸᱜᱟ ᱛᱤ ᱛᱮ ᱠᱟᱱ ᱡᱟᱹᱲᱤ ᱯᱷᱮᱰ ᱵᱟᱹᱭ ᱵᱟᱹᱭ ᱛᱮ ᱡᱚᱰ ᱛᱩᱞᱩᱡ ᱢᱚᱱᱮ ᱢᱚᱱᱮ ᱛᱮ ᱢᱮᱱ ᱡᱚᱝ ᱠᱟᱱᱟᱭ, "ᱚᱠᱟᱢ ᱵᱩᱡᱷᱟᱹᱣᱟ, ᱵᱩᱡᱷᱟᱹᱣ ᱢᱮ ᱢᱟ᱾" ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸᱫ ᱟᱯᱮ ᱠᱟᱹᱦᱱᱤ ᱚᱱᱚᱞᱤᱭᱟᱹ ᱢᱟᱹᱱ ᱵᱚᱥᱚᱱᱛᱚ ᱠᱩᱢᱟᱨ ᱢᱩᱨᱢᱩ ᱜᱚᱢᱠᱮᱭᱟᱜ ᱚᱞ ᱠᱟᱹᱦᱱᱤ ᱚᱠᱟᱢ ᱵᱩᱡᱷᱟᱹᱣᱟ ᱵᱩᱡᱷᱟᱹᱣ ᱢᱮ ᱢᱟ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾